ᱠᱩᱲᱤ ᱠᱚ ᱡᱟᱦᱟᱸ ᱨᱮ ᱥᱟᱱᱛᱟᱲ ᱠᱚᱲᱟ ᱮᱱᱮᱡ ᱵᱟᱝ ᱠᱚ ᱥᱟᱵ ᱠᱚᱣᱟ, ᱚᱸᱰᱮ ᱢᱩᱥᱞᱟᱹ ᱦᱚᱲ ᱮᱱᱮᱡ ᱥᱟᱵ ᱠᱟᱛᱮ ᱟᱹᱰᱤ ᱞᱟᱸᱫᱟ ᱨᱟᱹᱥᱠᱟᱹ ᱟᱠᱚᱣᱟᱜ ᱪᱮᱦᱨᱟ ᱨᱮ ᱧᱮᱞ ᱧᱟᱢᱚᱜ ᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱥᱟᱨᱟᱯ, ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧ ᱵᱚ ᱜᱟᱞᱢᱟᱨᱟᱣᱟ ᱤᱨᱯᱷᱟᱱ ᱟᱱᱥᱟᱨᱤ ᱧᱩᱛᱩᱢᱟᱱ ᱡᱷᱟᱲᱠᱷᱚᱸᱰ ᱨᱤᱱ ᱢᱤᱫ ᱢᱚᱱᱛᱨᱤ ᱟᱵᱚᱨᱤᱱ ᱛᱤᱨᱞᱟᱹ ᱠᱚ ᱥᱟᱞᱟᱜ ᱮᱱᱮᱡ ᱮ ᱥᱟᱵᱚᱜ ᱠᱟᱱᱟ ᱟᱨ ᱚᱱᱟ ᱯᱷᱳᱴᱳ ᱯᱮᱯᱚᱨ ᱨᱮ ᱪᱷᱟᱯᱟ ᱟᱠᱟᱱᱟ᱾ ᱱᱚᱜᱼᱚᱭ ᱢᱤᱫ ᱦᱟᱴ ᱜᱟᱱ ᱦᱩᱭᱩᱜ ᱠᱟᱱᱟ ᱚᱱᱟ ᱚᱰᱚᱠ ᱟᱠᱟᱱᱟ᱾ ᱢᱮᱱᱫᱚ ᱠᱩᱲᱤ ᱠᱚ ᱠᱚᱲᱟ ᱡᱟᱦᱟᱸ ᱨᱮ ᱮᱱᱮᱡ ᱵᱟᱝ ᱠᱚ ᱥᱟᱵᱮᱫ ᱠᱚᱣᱟ, ᱚᱸᱰᱮ ᱤᱨᱯᱷᱟᱱ ᱟᱱᱥᱟᱨᱤ ᱩᱱᱤ ᱫᱚᱠᱚ ᱥᱟᱵᱮ ᱠᱟᱱᱟ᱾ ᱟᱨ ᱢᱤᱫ ᱠᱷᱚᱵᱚᱨ, ᱱᱚᱣᱟ ᱫᱚ ᱳᱰᱤᱥᱟ ᱨᱮᱱᱟᱝ ᱵᱟᱞᱮᱥᱚᱨ ᱰᱤᱥᱴᱨᱤᱠᱴ ᱨᱮᱱᱟᱝ ᱡᱚᱲᱮᱥᱚᱨ ᱨᱮ ᱢᱤᱫᱴᱟᱝ ᱢᱮᱰᱤᱠᱮᱞ ᱨᱤᱱ ᱠᱚᱨᱢᱚᱪᱟᱨᱤ ᱢᱤᱫ ᱫᱤᱠᱩᱣᱟᱜ ᱫᱤᱥ ᱦᱩᱫᱤᱥ ᱛᱮ ᱩᱱᱠᱩ ᱡᱟᱸᱜᱟ ᱠᱚ ᱟᱹᱨᱩᱵᱮᱫ ᱠᱚᱣᱟ ᱥᱮᱱ ᱠᱟᱛᱮ᱾ ᱟᱵᱚᱨᱤᱱ ᱛᱤᱨᱞᱟᱹ ᱠᱚ ᱤᱫᱤ ᱠᱟᱛᱮ ᱚᱸᱰᱮ ᱡᱟᱸᱜᱟ ᱠᱚ ᱟᱹᱨᱩᱵ ᱦᱚᱪᱚᱭᱮᱫ ᱠᱚᱣᱟ᱾ ᱢᱮᱱᱫᱚ ᱟᱵᱚᱨᱤᱱ ᱛᱤᱨᱞᱟᱹ ᱠᱚ ᱚᱠᱟ ᱚᱠᱟ ᱨᱮᱠᱚ ᱞᱟᱜᱟᱣᱮᱫ ᱠᱚᱣᱟ, ᱟᱵᱚᱨᱤᱱ ᱛᱤᱱᱟᱹᱜ ᱜᱟᱱ ᱨᱟᱡᱽᱱᱤᱛᱤ ᱯᱷᱟᱭᱫᱟ ᱦᱟᱛᱟᱣ ᱦᱚᱲ, ᱱᱚᱣᱟ ᱟᱯᱮ ᱵᱩᱡᱷᱟᱹᱣ ᱫᱟᱲᱮᱭᱟᱜ ᱠᱟᱱᱟ᱾ ᱨᱟᱡᱽᱱᱤᱛᱤ ᱱᱩᱱᱟᱹᱝ ᱪᱚᱨᱚᱢ ᱥᱤᱢᱟ ᱨᱮ ᱥᱮᱴᱮᱨᱮᱱᱟ, ᱛᱚ ᱟᱠᱚᱨᱤᱱ ᱛᱤᱨᱞᱟᱹ ᱠᱚᱦᱚᱸ ᱚᱠᱟ ᱚᱠᱟ ᱠᱟᱹᱢᱤ ᱨᱮᱠᱚ ᱞᱟᱜᱟᱣᱮᱫ ᱠᱚᱣᱟ, ᱱᱚᱣᱟ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱤᱨᱯᱷᱟᱱ ᱟᱱᱥᱟᱨᱤ ᱥᱟᱞᱟᱜ ᱮᱱᱮᱡ ᱠᱚ ᱥᱟᱵᱮ, ᱡᱟᱦᱟᱸ ᱨᱮ ᱚᱱᱟ ᱮᱱᱮᱡ ᱟᱠᱷᱲᱟ ᱨᱮᱜᱮ ᱡᱩᱫᱤ ᱢᱤᱫᱴᱟᱝ ᱠᱚᱲᱟᱭ ᱪᱟᱞᱟᱜᱼᱟ, ᱤᱨᱯᱷᱟᱱ ᱟᱱᱥᱟᱨᱤ ᱠᱚ ᱮᱱᱮᱡ ᱦᱚᱪᱚ ᱠᱮᱫᱮᱭᱟ ᱛᱤᱨᱞᱟᱹ ᱥᱟᱞᱟᱜ, ᱚᱱᱟ ᱟᱠᱷᱲᱟ ᱨᱮᱜᱮ ᱡᱩᱫᱤ ᱟᱵᱚᱨᱤᱱ ᱢᱤᱫᱴᱟᱝ ᱠᱚᱲᱟ, ᱩᱱᱤ ᱫᱚ ᱵᱟᱝ ᱠᱚ ᱥᱟᱵᱮ᱾ ᱟᱯᱮ ᱵᱤᱥᱛᱤ ᱠᱟᱛᱮ ᱯᱮ ᱧᱮᱞ ᱟᱠᱟᱫ ᱥᱟᱱᱛᱟᱲ ᱯᱟᱨᱜᱟᱱᱟ ᱮᱨᱤᱭᱟ ᱨᱮ ᱮᱠᱷᱮᱱ ᱠᱩᱲᱤ ᱜᱮᱠᱚ ᱮᱱᱮᱡᱼᱟ, ᱠᱚᱲᱟ ᱫᱚᱠᱚ ᱥᱚᱜᱚᱭᱟ᱾ ᱢᱮᱱᱠᱷᱟᱱ ᱠᱩᱲᱤ ᱥᱟᱞᱟᱜ ᱠᱚᱲᱟ ᱫᱚ ᱵᱟᱝ ᱠᱚ ᱮᱱᱮᱡᱼᱟ᱾ ᱢᱮᱱᱠᱷᱟᱱ ᱚᱸᱰᱮ ᱤᱨᱯᱷᱟᱱ ᱟᱱᱥᱟᱨᱤ ᱮᱱᱮᱡ ᱠᱟᱱᱟᱭ, ᱮᱢᱮᱞ ᱠᱟᱱ ᱫᱚᱭ, ᱱᱮᱛᱟ ᱠᱟᱱᱟᱭ ᱪᱮ, ᱟᱨ ᱟᱡ ᱴᱷᱮᱱ ᱠᱷᱚᱱ ᱛᱤᱱᱟᱹᱜ ᱜᱟᱱ ᱟᱵᱚᱨᱤᱱ ᱫᱚᱞᱟᱞ ᱢᱮᱱᱟᱜ ᱟᱠᱟᱫ ᱠᱚᱣᱟ, ᱩᱱᱠᱩ ᱯᱷᱟᱭᱫᱟ ᱠᱚ ᱦᱟᱛᱟᱣᱮᱜᱼᱟ᱾ ᱟᱡ ᱠᱷᱩᱥ ᱠᱚ ᱫᱚᱦᱚᱭᱮᱭᱟ ᱤᱨᱯᱷᱟᱱ ᱟᱱᱥᱟᱨᱤ, ᱛᱚᱵᱮ ᱮᱱᱟᱝ ᱟᱠᱚ ᱯᱷᱟᱭᱫᱟ ᱠᱚ ᱧᱟᱢᱟ᱾ ᱚᱱᱠᱟᱜᱮ ᱱᱚᱰᱮ ᱦᱚᱸ ᱳᱰᱤᱥᱟ ᱨᱮᱱᱟᱝ ᱵᱟᱞᱮᱥᱚᱨ ᱰᱤᱥᱴᱨᱤᱠᱴ ᱨᱮᱱᱟᱝ ᱡᱟᱦᱟᱸ ᱡᱚᱲᱮᱥᱚᱨ ᱡᱤᱠᱮ ᱵᱷᱚᱴᱚᱨ ᱦᱚᱥᱯᱤᱴᱟᱞ ᱢᱮᱱᱟᱜ ᱟᱠᱟᱫ, ᱚᱱᱟ ᱦᱚᱥᱯᱤᱴᱟᱞ ᱨᱤᱱ ᱰᱟᱠᱛᱚᱨ ᱠᱚ, ᱠᱚᱨᱢᱚᱪᱟᱨᱤ ᱠᱚ ᱟᱵᱚᱨᱤᱱ ᱛᱤᱨᱞᱟᱹ ᱠᱚ ᱚᱸᱰᱮ ᱠᱚ ᱤᱫᱤ ᱟᱠᱟᱫ ᱠᱚᱣᱟ ᱟᱨ ᱩᱱᱠᱩ ᱡᱟᱸᱜᱟ ᱠᱚ ᱟᱹᱨᱩᱵ ᱦᱚᱪᱚᱭᱮᱫ ᱠᱚᱣᱟ᱾ ᱚᱱᱟ ᱦᱚᱸ ᱢᱤᱫᱴᱟᱝ ᱜᱳᱣᱨᱚᱦᱚᱨᱤ ᱫᱟᱥ ᱢᱮᱱᱛᱮ ᱧᱩᱛᱩᱢᱟᱱ ᱦᱚᱲᱟᱜ ᱫᱤᱥ ᱦᱩᱫᱤᱥ ᱛᱮ ᱟᱹᱫᱤᱵᱟᱹᱥᱤ ᱥᱚᱝᱜᱷᱚ ᱠᱚ ᱵᱮᱱᱟᱣ ᱟᱠᱟᱫ ᱟᱨ ᱚᱱᱟ ᱥᱚᱝᱜᱷᱚ ᱨᱮ ᱜᱳᱣᱨᱚᱦᱚᱨᱤ ᱫᱟᱥ ᱩᱯᱚᱫᱮᱥᱴᱟ ᱠᱚ ᱫᱚᱦᱚ ᱟᱠᱟᱫᱮᱭᱟ᱾ ᱪᱮ ᱟᱵᱚᱨᱮᱱ ᱛᱤᱱᱟᱹᱜ ᱜᱟᱱ ᱫᱚᱞᱟᱞ ᱦᱚᱲ ᱠᱚ, ᱨᱟᱡᱽᱱᱤᱛᱤ ᱯᱷᱟᱭᱫᱟ ᱠᱚ ᱧᱟᱢᱮᱫ ᱦᱚᱲ ᱠᱚ, ᱟᱠᱚ ᱛᱤᱨᱞᱟᱹ ᱠᱚ ᱟᱹᱛᱩ ᱚᱲᱟᱜ ᱠᱷᱚᱱ ᱤᱫᱤ ᱠᱟᱛᱮᱫ ᱛᱤᱱᱟᱹᱜ ᱜᱟᱱ ᱡᱚᱢ ᱧᱩ ᱮᱢ ᱠᱟᱛᱮᱫ ᱚᱸᱰᱮ ᱡᱟᱸᱜᱟ ᱠᱚ ᱟᱹᱨᱩᱵ ᱦᱚᱪᱚᱭᱮᱫ ᱠᱚᱣᱟ᱾ ᱪᱮᱫ ᱡᱚᱲᱮᱥᱥᱚᱨ ᱨᱮ ᱮᱠᱷᱮᱱ ᱥᱟᱱᱛᱟᱲ ᱠᱚᱜᱮ ᱠᱚ ᱴᱨᱤᱴᱢᱮᱱᱴᱚᱜ ᱠᱟᱱᱟ? ᱟᱨ ᱮᱴᱟᱜ ᱦᱚᱲ ᱵᱟᱹᱱᱩᱜ ᱠᱚᱣᱟ ᱡᱚᱲᱮᱥᱥᱚᱨ ᱨᱮ? ᱡᱚᱲᱮᱥᱥᱚᱨ ᱢᱤᱫᱴᱟᱝ ᱥᱟᱱᱛᱟᱲ ᱵᱚᱦᱩᱲ ᱪᱮ ᱟᱹᱫᱤᱵᱟᱹᱥᱤ ᱵᱚᱦᱩᱲ ᱮᱨᱤᱭᱟ ᱦᱚᱸ ᱵᱟᱝ ᱠᱟᱱᱟ᱾ ᱢᱮᱡᱚᱨᱤᱴᱤ ᱚᱬᱚ ᱟᱹᱫᱤᱵᱟᱹᱥᱤ ᱢᱮᱱᱟᱜ ᱟᱠᱟᱫ ᱠᱚᱣᱟ᱾ ᱪᱮᱫ ᱩᱱᱠᱩ ᱚᱬᱚ ᱟᱹᱫᱤᱵᱟᱹᱥᱤ ᱫᱚ ᱵᱟᱝ ᱠᱚ ᱠᱩᱠᱢᱩ ᱞᱮᱜᱼᱟ ᱢᱤᱫ ᱫᱤᱱ ᱜᱟᱱ ᱦᱚᱸ ᱫᱚ ᱟᱵᱚ ᱵᱚ ᱥᱟᱨᱦᱟᱣ ᱠᱚᱣᱟ ᱢᱮᱱᱛᱮ? ᱢᱤᱫᱴᱟᱝ ᱚᱸᱰᱮ ᱚᱬᱚ ᱟᱹᱫᱤᱵᱟᱹᱥᱤ ᱜᱮ ᱢᱮᱱᱟᱭᱟ ᱟᱯᱮᱭᱤᱡ ᱩᱯᱚᱫᱮᱥᱴᱟ ᱜᱳᱣᱨᱚᱦᱚᱨᱤ ᱥᱟᱦᱩ, ᱩᱱᱤ ᱵᱟᱭ ᱠᱩᱠᱢᱩ ᱞᱮᱜᱼᱟ ᱫᱚ ᱟᱞᱮᱨᱮᱱ ᱛᱤᱨᱞᱟᱹ ᱠᱚᱦᱚᱸᱧ ᱤᱫᱤ ᱠᱚᱣᱟ ᱟᱨ ᱱᱩᱠᱩ ᱡᱟᱸᱜᱟᱧ ᱟᱹᱨᱩᱵ ᱦᱚᱪᱚ ᱠᱚᱣᱟ ᱟᱨᱤᱧ ᱥᱟᱨᱦᱟᱣ ᱠᱚᱣᱟ? ᱱᱚᱣᱟ ᱵᱟᱭ ᱴᱷᱤᱠᱟᱹ ᱞᱮᱜᱼᱟ᱾ ᱩᱱᱤ ᱵᱮᱥ ᱴᱷᱤᱠᱮ ᱵᱟᱲᱟᱭᱟ ᱟᱨ ᱩᱱᱠᱩ ᱨᱮᱱ, ᱟᱠᱚᱨᱮᱱ ᱛᱤᱨᱞᱟᱹ ᱩᱱᱤ ᱵᱟᱭ ᱟᱹᱜᱩ ᱠᱚᱣᱟ, ᱟᱹᱜᱩ ᱠᱚᱣᱟᱭ ᱟᱵᱚᱨᱮᱱ ᱛᱤᱨᱞᱟᱹ ᱡᱟᱦᱟᱸ ᱥᱟᱥᱛᱟ ᱛᱮᱠᱚ ᱧᱟᱢᱚᱜᱼᱟ, ᱟᱹᱰᱤ ᱥᱚᱦᱚᱡ ᱛᱮᱠᱚ ᱧᱟᱢᱚᱜᱼᱟ᱾ ᱟᱨ ᱩᱱᱠᱩ ᱜᱮ ᱟᱹᱜᱩ ᱠᱟᱛᱮᱫ ᱚᱸᱰᱮ ᱡᱟᱸᱜᱟᱭ ᱟᱹᱨᱩᱵ ᱦᱚᱪᱚ ᱠᱚᱣᱟ᱾ ᱱᱚᱣᱟ ᱵᱤᱪᱟᱹᱨ ᱨᱮᱱᱟᱜ ᱠᱟᱛᱷᱟ ᱠᱟᱱᱟ᱾ ᱱᱚᱣᱟ ᱠᱟᱹᱢᱤ ᱛᱤᱱᱟᱹᱝ ᱴᱷᱤᱠ ᱦᱩᱭᱩᱜ ᱠᱟᱱᱟ?